ᱯᱤᱮᱢ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱜᱚᱨᱤᱵ ᱠᱚᱞᱭᱟᱱ ᱚᱱᱱᱚ ᱡᱳᱡᱚᱱᱟ ᱨᱤᱱ ᱞᱟᱵᱷᱩᱠ ᱠᱚ ᱥᱟᱶ ᱮ ᱜᱟᱯᱟᱞᱢᱟᱨᱟᱣᱟ᱾ ᱭᱳᱡᱚᱱᱟ ᱥᱟᱞᱟᱜ ᱡᱩᱲᱟᱹᱣ ᱟᱠᱟᱱ ᱟᱨᱦᱚᱸ ᱟᱭᱢᱟ ᱠᱟᱛᱷᱟ ᱠᱚᱭ ᱞᱟᱹᱭ ᱟᱠᱚᱣᱟ᱾ ᱯᱮᱜᱟᱥᱟᱥ ᱡᱟᱥᱩᱥᱤ ᱠᱟᱱᱰ ᱤᱫᱤ ᱠᱟᱛᱮ ᱵᱟᱱᱟᱨ ᱥᱚᱫᱚᱱ ᱨᱮ ᱪᱟᱞᱟᱜ ᱠᱟᱱᱟ ᱠᱟᱛᱷᱟ ᱨᱟᱯᱟᱪᱟᱜ᱾ ᱚᱱᱟ ᱤᱫᱤ ᱠᱟᱛᱮ ᱚᱯᱳᱡᱤᱥᱚᱱ ᱯᱟᱨᱴᱤ ᱨᱮᱱ ᱱᱮᱛᱟ ᱠᱚ ᱥᱟᱞᱟᱜ ᱫᱩᱯᱲᱩᱵ ᱮ ᱦᱚᱦᱚ ᱟᱠᱟᱫᱟ ᱨᱟᱦᱩᱞ ᱜᱟᱱᱫᱷᱤ᱾ ᱡᱚᱢᱢᱩ ᱨᱮ ᱨᱮᱞᱣᱮ ᱥᱴᱮᱥᱚᱱ ᱥᱟᱢᱟᱝ ᱨᱮ ᱵᱟᱨ ᱦᱚᱲ ᱯᱷᱟᱹᱫ ᱠᱚᱣᱟᱜ ᱥᱟᱯᱟᱵ ᱟᱛᱮ ᱠᱤᱱ ᱛᱟᱦᱮᱸ ᱠᱟᱱᱟ᱾ ᱩᱱᱠᱤᱱ ᱧᱮᱞ ᱠᱟᱛᱮ ᱦᱚᱲ ᱟᱹᱰᱤ ᱠᱚ ᱦᱚᱨᱚᱵᱚᱨᱚᱭᱮᱱᱟ᱾ ᱩᱱᱠᱤᱱᱟᱜ ᱪᱤᱛᱟᱹᱨ ᱥᱤᱥᱤᱴᱤᱵᱷᱤ ᱨᱮ ᱨᱮᱠᱚᱨᱰ ᱢᱮᱱᱟᱜᱼᱟ ᱟᱨ ᱩᱱᱠᱤᱱ ᱯᱟᱱᱛᱮ ᱞᱟᱹᱜᱤᱫ ᱛᱮ ᱱᱤᱛ ᱛᱩᱱᱠᱷᱤ ᱛᱚᱞᱟᱥ ᱦᱚᱸ ᱡᱟᱹᱨᱤ ᱢᱮᱱᱟᱜ ᱟᱠᱟᱫᱟ᱾ ᱦᱮᱢᱚᱱᱛ ᱥᱚᱨᱮᱱ ᱦᱚᱞᱟ ᱯᱚᱱᱚᱛ ᱨᱮᱱ ᱟᱹᱰᱤ ᱜᱟᱱ ᱦᱚᱲᱟᱜ ᱮᱴᱠᱮᱴᱚᱬᱮ ᱠᱚᱭ ᱟᱸᱡᱚᱢ ᱠᱮᱫᱟ ᱟᱨ ᱚᱱᱟ ᱠᱚ ᱪᱟᱵᱟᱭ ᱞᱟᱹᱜᱤᱫ ᱛᱮ ᱟᱹᱢᱟᱹᱞᱤᱭᱟᱹ ᱠᱚ ᱟᱸᱫᱮᱭ ᱮᱢᱟᱫ ᱠᱚᱣᱟ᱾ ᱫᱷᱟᱱᱵᱟᱫᱽ ᱡᱟᱡᱽ ᱢᱟᱨᱰᱟᱨ ᱠᱮᱥ ᱨᱮᱱᱟᱜ ᱟᱹᱰᱤ ᱞᱚᱜᱚᱱ ᱦᱩᱭᱩᱜᱼᱟ ᱠᱷᱩᱞᱟᱥᱟ᱾ ᱯᱩᱞᱤᱥᱟᱜ ᱞᱟᱹᱭ, ᱜᱷᱚᱴᱚᱱ ᱨᱮᱭᱟᱜ ᱥᱟᱹᱨᱤ ᱠᱟᱛᱷᱟ ᱵᱟᱰᱟᱭ ᱞᱟᱹᱜᱤᱫ ᱛᱮ ᱥᱟᱭᱮᱱᱴᱤᱯᱷᱤᱠ ᱴᱮᱠᱱᱤᱠᱟᱜ ᱦᱩᱭᱩᱜᱼᱟ ᱵᱮᱵᱷᱟᱨ᱾ ᱫᱤᱥᱚᱢ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 30,028 ᱜᱚᱴᱟᱝ ᱦᱚᱲ ᱟᱨ ᱜᱚᱡ ᱜᱩᱨ ᱟᱠᱟᱱᱟ ᱠᱚ 420 ᱜᱚᱴᱟᱝ ᱦᱚᱲ᱾ ᱦᱚᱞᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱰᱤᱡᱤᱴᱟᱞ ᱯᱮᱢᱮᱱᱴ ᱥᱚᱞᱤᱭᱩᱥᱚᱱ ᱤ-ᱨᱩᱯᱤ ᱞᱚᱧᱪ ᱠᱮᱫᱟᱭ᱾ ᱤ-ᱨᱩᱯᱤ ᱫᱚ ᱢᱤᱫᱴᱟᱝ ᱠᱤᱭᱩᱟᱨ ᱠᱳᱰ ᱟᱨ ᱵᱟᱝ ᱮᱥᱮᱢᱮᱥ ᱥᱴᱨᱤᱝ ᱵᱮᱥᱰ ᱤ-ᱵᱷᱟᱣᱩᱪᱟᱨ ᱠᱟᱱᱟ, ᱡᱟᱦᱟᱸᱛᱮ ᱥᱚᱡᱷᱮ ᱥᱚᱡᱷᱮ ᱵᱮᱱᱤᱯᱷᱤᱥᱤᱭᱟᱨᱤ ᱴᱷᱮᱱ ᱥᱮᱴᱮᱨᱚᱜᱼᱟ ᱠᱟᱹᱣᱰᱤ᱾ ᱢᱩᱢᱵᱟᱭ ᱨᱮᱱᱟᱜ ᱞᱚᱠᱰᱟᱣᱩᱱ ᱨᱮ ᱠᱤᱪᱷᱩ ᱪᱷᱟᱹᱲ ᱠᱚ ᱮᱢ ᱟᱠᱟᱫᱟ, ᱡᱟᱦᱟᱸ ᱠᱷᱟᱹᱛᱤᱨ ᱛᱮ ᱫᱚᱠᱟᱱ ᱯᱟᱴ ᱠᱚᱫᱚ ᱧᱤᱫᱟᱹ 10 ᱴᱟᱲᱟᱝ ᱦᱟᱹᱵᱤᱡ ᱛᱮ ᱡᱷᱤᱡ ᱜᱮ ᱛᱟᱦᱮᱱᱟ᱾ ᱚᱱᱟ ᱥᱟᱶᱛᱮ ᱥᱤᱱᱮᱢᱟ ᱦᱚᱞ, ᱴᱤᱵᱷᱤ ᱥᱤᱨᱤᱭᱟᱞ ᱨᱮᱱᱟᱜ ᱡᱟᱦᱟᱸ ᱥᱩᱴᱤᱝ ᱠᱟᱹᱢᱤ ᱦᱚᱨᱟ ᱢᱮᱱᱟᱜ ᱟᱠᱟᱫᱟ, ᱚᱱᱟ ᱦᱚᱸ ᱫᱩᱥᱨᱟᱹ ᱛᱮ ᱮᱛᱚᱦᱚᱵ ᱨᱩᱣᱟᱹᱲᱚᱜᱼᱟ᱾ ᱫᱤᱞᱞᱤ ᱠᱮᱱᱴ ᱨᱮᱱᱟᱜ ᱢᱟᱨᱮᱱᱟᱜ ᱱᱟᱝᱜᱚᱞ ᱨᱟᱭᱟ ᱨᱮ ᱢᱮᱱᱟᱜ ᱢᱤᱫ ᱢᱟᱲᱜᱷᱟᱴᱤ ᱨᱮ ᱢᱤᱫ 9 ᱥᱮᱨᱢᱟ ᱩᱢᱮᱨᱤᱡ ᱠᱩᱲᱤ ᱜᱤᱫᱽᱨᱟᱹᱣᱟᱜ ᱜᱚᱡ ᱨᱮᱱᱟᱜ ᱢᱟᱢᱞᱟ ᱥᱟᱢᱟᱝ ᱨᱮ ᱦᱮᱡ ᱟᱠᱟᱱᱟ᱾ ᱵᱟᱰᱟᱭ ᱧᱟᱢ ᱟᱠᱟᱱᱟ, ᱩᱱᱤ ᱪᱮᱛᱟᱱ ᱨᱮ ᱨᱮᱯ ᱞᱮᱠᱟᱱ ᱱᱟᱦᱟᱪᱟᱨ ᱠᱟᱹᱢᱤ ᱦᱩᱭ ᱟᱠᱟᱱᱟ ᱟᱨ ᱱᱚᱣᱟ ᱜᱷᱚᱴᱚᱱ ᱨᱮ ᱠᱮᱱᱴ ᱛᱷᱟᱱᱟ ᱨᱮᱱ ᱯᱩᱞᱤᱥ ᱯᱩᱱ ᱦᱚᱲ ᱠᱚ ᱮᱨᱮᱥᱴ ᱟᱠᱟᱫ ᱠᱚᱣᱟ᱾